ᱵᱷᱟᱜᱽᱜᱚ ᱮᱢᱚᱱ ᱢᱤᱫᱴᱟᱝ ᱡᱤᱱᱤᱥ ᱠᱟᱱᱟ, ᱚᱱᱟ ᱵᱷᱟᱜᱽᱜᱚ ᱨᱮ ᱚᱠᱟ ᱚᱞ ᱢᱮᱱᱟᱜᱼᱟ, ᱚᱱᱟ ᱱᱤᱦᱟᱹᱛᱤ ᱦᱩᱭᱩᱜᱼᱟ, ᱟᱨ ᱚᱠᱟ ᱚᱞ ᱵᱟᱹᱱᱩᱜᱼᱟ, ᱚᱱᱟ ᱛᱤᱥ ᱦᱚᱸ ᱵᱟᱭ ᱦᱩᱭᱩᱜᱼᱟ᱾ ᱛᱮᱦᱮᱧ ᱜᱮ ᱧᱮᱞ ᱛᱟᱵᱚᱱ ᱯᱮ ᱥᱮ, ᱯᱞᱟᱱ ᱛᱟᱦᱮᱸ ᱞᱮᱱᱟ ᱢᱮᱞᱟ ᱫᱟᱬᱟᱱ᱾ ᱥᱤᱫᱷᱟ ᱩᱰᱩᱠ ᱮᱱᱟᱞᱮ᱾ ᱠᱷᱟᱹᱞᱤ ᱟᱞᱮ ᱯᱮ ᱦᱚᱲ ᱫᱚ ᱵᱟᱝᱟ, ᱟᱨᱚ ᱯᱮ ᱦᱚᱲ ᱢᱮᱱᱟᱜ ᱠᱚᱣᱟ᱾ ᱢᱮᱱᱠᱷᱟᱱ ᱢᱮᱞᱟ ᱥᱮᱴᱮᱨ ᱠᱟᱛᱮ ᱧᱮᱞ ᱜᱮᱭᱟᱞᱮ, ᱢᱮᱞᱟ ᱢᱟ ᱪᱟᱵᱟ ᱟᱠᱟᱱᱟ᱾ ᱛᱚ ᱚᱲᱟᱜ ᱨᱩᱣᱟᱹᱲ ᱨᱮᱱᱟᱜ ᱯᱞᱟᱱ ᱛᱟᱦᱮᱸ ᱞᱮᱱᱟ᱾ ᱦᱩᱴ ᱜᱮ ᱠᱷᱚᱵᱚᱨ ᱧᱟᱢ ᱠᱮᱭᱟᱞᱮ, ᱛᱮᱦᱮᱧ ᱢᱤᱫ ᱡᱟᱭᱜᱟ ᱦᱩᱭᱩᱜ ᱠᱟᱱᱟ ᱢᱟᱜ ᱢᱚᱬᱮ᱾ ᱛᱚ ᱞᱮᱴ ᱵᱟᱝ ᱠᱚᱨᱟᱣ ᱠᱟᱛᱮ ᱥᱤᱫᱷᱟ ᱥᱮᱴᱮᱨ ᱮᱱᱟᱞᱮ ᱢᱟᱜ ᱢᱚᱬᱮ ᱴᱟᱺᱰᱤ ᱨᱮ᱾ ᱥᱮᱱ ᱠᱟᱛᱮ ᱧᱮᱞ ᱠᱮᱭᱟᱞᱮ ᱱᱩᱠᱩ ᱡᱷᱚᱛᱚ ᱦᱚᱲᱟᱜ ᱦᱚᱨᱚᱜ ᱵᱟᱸᱫᱮ, ᱨᱟᱹᱥᱠᱟᱹ᱾ ᱩᱯᱷ, ᱠᱟᱹᱴᱤᱡ ᱪᱩᱞᱩᱝ ᱞᱟᱦᱟᱨᱮ ᱡᱩᱫᱤ ᱵᱟᱰᱟᱭ ᱠᱮᱭᱟᱞᱮ, ᱛᱟᱦᱞᱮ ᱟᱞᱮ ᱦᱚᱸ ᱦᱮᱡ ᱠᱚᱜᱼᱟᱞᱮ ᱠᱟᱹᱴᱤᱡ ᱯᱷᱩᱴᱟᱹ ᱠᱟᱪᱟ ᱯᱷᱩᱴᱟᱹ ᱥᱟᱹᱲᱤ ᱦᱟᱛᱮ᱾ ᱮᱱᱮᱡ ᱫᱟᱲᱮ ᱠᱮᱭᱟᱞᱮ, ᱨᱟᱹᱥᱠᱟᱹ ᱫᱟᱲᱮ ᱠᱮᱭᱟᱞᱮ᱾ ᱴᱷᱤᱠ ᱜᱮᱭᱟ, ᱠᱳᱱᱳ ᱯᱨᱚᱵᱞᱮᱢ ᱵᱟᱝᱟ᱾ ᱱᱮᱠᱥᱴ ᱴᱟᱭᱤᱢ ᱡᱩᱫᱤ ᱢᱚᱞᱚᱝ ᱨᱮ ᱛᱟᱦᱮᱱᱟ, ᱴᱷᱤᱠ ᱜᱮ ᱦᱩᱭᱩᱜᱼᱟ ᱱᱟᱦᱟᱜ᱾ ᱛᱚ ᱦᱚᱭ, ᱞᱮᱴ ᱤᱫᱤᱜ ᱠᱟᱱ ᱛᱟᱦᱮᱱᱮ, ᱵᱤᱴᱤ ᱟᱡ ᱵᱟᱵᱟ ᱞᱟᱹᱭ ᱠᱮᱜᱼᱟ, "ᱪᱚᱞᱚ ᱨᱩᱣᱟᱹᱲ ᱟᱵᱚᱱ᱾" ᱛᱚ ᱨᱩᱣᱟᱹᱲ ᱚᱠᱛᱚ ᱨᱮᱜᱮ ᱠᱟᱹᱴᱤᱡ ᱯᱞᱟᱱ ᱪᱮᱧᱡᱽ ᱠᱟᱛᱮ ᱵᱚᱞᱚᱭᱮᱱᱟᱞᱮ ᱤᱨᱤᱞ ᱠᱚᱲᱟ ᱴᱷᱮᱱ᱾ ᱛᱚ ᱤᱧ ᱫᱚ ᱤᱧᱟᱹᱜ ᱞᱟᱹᱰᱩ ᱥᱟᱶᱛᱮ ᱟᱹᱜᱩ ᱛᱟᱨᱟ ᱟᱠᱟᱧ, ᱴᱤᱵᱷᱤ ᱧᱮᱞ ᱧᱮᱞ ᱛᱮ ᱡᱚᱢᱮᱫ ᱛᱟᱦᱮᱱᱤᱧ᱾ ᱟᱨ ᱵᱤᱴᱤ ᱟᱡ ᱵᱟᱵᱟ ᱟᱨ ᱤᱨᱤᱞ ᱠᱚᱲᱟ ᱩᱱᱠᱤᱱ ᱫᱚ ᱜᱚᱞᱯᱚᱭᱮᱫ ᱛᱟᱦᱮᱱᱟᱠᱤᱱ ᱟᱨ ᱡᱚᱢᱮᱫ ᱛᱟᱦᱮᱱᱟᱠᱤᱱ ᱪᱚᱯ ᱟᱨ ᱥᱤᱸᱜᱟᱲᱟ᱾